ᱥᱟᱱᱛᱟᱞᱤ NET SET WBSSC YouTube ᱯᱟᱲᱦᱟᱣ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱢᱤᱫᱴᱟᱝ ᱱᱟᱣᱟ ᱥᱟᱛᱟᱢ ᱤᱫᱤ ᱠᱟᱛᱮ ᱵᱚᱱ ᱜᱟᱞᱢᱟᱨᱟᱣᱟ, ᱡᱟᱦᱟᱸ ᱥᱟᱛᱟᱢ ᱫᱚ ᱦᱩᱭᱩᱜ ᱠᱟᱱᱟ ᱡᱮ ᱳᱭᱮᱥᱴ ᱵᱮᱝᱜᱚᱞ ᱡᱟᱦᱟᱸ WBSSC school ᱢᱟᱪᱮᱫ ᱵᱟᱦᱟ ᱨᱮᱱᱟᱜ ᱡᱟᱦᱟᱸ ᱯᱚᱨᱤᱠᱠᱷᱟ, ᱚᱱᱟ ᱨᱮᱱᱟᱜ ᱥᱤᱞᱮᱵᱟᱥ ᱱᱚᱰᱮ ᱵᱚᱱ ᱧᱮᱞ ᱧᱟᱢ ᱮᱫᱟ᱾ ᱡᱟᱦᱟᱸ ᱧᱮᱞᱚᱜ ᱠᱟᱱᱟ ᱦᱟᱭᱟᱨ ᱥᱮᱠᱮᱱᱰᱟᱨᱤ ᱠᱞᱟᱥ 11 ᱮᱵᱚᱝ 12 2016 ᱥᱟᱱᱛᱟᱞᱤ PG code 30 ᱵᱟ 30᱾ ᱚᱱᱟ ᱦᱩᱭᱩᱜ ᱠᱟᱱᱟ ᱢᱤᱫᱴᱟᱝ ᱥᱤᱞᱮᱵᱟᱥ 11 12 ᱞᱮᱵᱮᱞ ᱨᱮ ᱡᱟᱦᱟᱸ ᱢᱮᱱ ᱥᱟᱵᱡᱮᱠᱴ ᱥᱮ ᱥᱟᱛᱟᱢ ᱞᱮᱠᱟᱛᱮ ᱯᱚᱨᱤᱠᱠᱷᱟ ᱦᱩᱭᱩᱜᱼᱟ, ᱚᱱᱟ ᱨᱮᱱᱟᱜ ᱥᱤᱞᱮᱵᱟᱥ ᱠᱟᱱᱟ ᱱᱚᱣᱟ ᱫᱚ᱾ ᱥᱤᱞᱮᱵᱟᱥ ᱨᱮ ᱡᱟᱦᱟᱸ ᱪᱮᱫ ᱪᱮᱫ ᱠᱚ ᱢᱮᱱᱟᱜ ᱟᱠᱟᱫᱟ ᱮᱵᱚᱝ ᱱᱚᱣᱟ ᱥᱤᱞᱮᱵᱟᱥ ᱨᱮ ᱪᱮᱫ ᱪᱮᱫ ᱢᱮᱱᱟᱜ ᱟᱠᱟᱫᱟ ᱮᱵᱚᱝ ᱪᱮᱫ ᱪᱮᱫ ᱡᱤᱱᱤᱥ ᱠᱚ ᱯᱟᱲᱦᱟᱜ ᱦᱩᱭᱩᱜ ᱛᱟᱵᱚᱱᱟ, ᱱᱚᱣᱟ ᱠᱚᱵᱚᱱ ᱧᱮᱞᱟ᱾ ᱯᱳᱭᱞᱳ ᱨᱮ ᱢᱮᱱᱟᱜ ᱟᱠᱟᱫᱟ ᱡᱮ ᱥᱟᱱᱛᱟᱞᱤ ᱥᱟᱦᱤᱛᱛᱚ᱾ ᱥᱟᱱᱛᱟᱞᱤ ᱥᱟᱦᱤᱛᱛᱚ, ᱥᱟᱱᱛᱟᱞᱤ ᱥᱟᱦᱤᱛᱛᱚ ᱪᱮᱫ ᱨᱮᱱᱟᱜ ᱥᱟᱦᱤᱛᱛᱚ, ᱥᱟᱱᱛᱟᱞᱤ ᱥᱟᱦᱤᱛᱛᱚ ᱤᱛᱤᱦᱟᱥ, ᱥᱟᱱᱛᱟᱞᱤ ᱥᱟᱦᱤᱛᱛᱚ ᱨᱮᱭᱟᱜ ᱱᱟᱜᱟᱢ᱾ ᱚᱱᱟ ᱞᱮᱠᱟᱛᱮ ᱱᱟᱝ ᱞᱮᱠᱟᱛᱮ ᱱᱚᱣᱟ ᱟᱹᱫᱤᱠᱟᱞ ᱦᱚᱲ ᱚᱵᱚᱛᱟᱨ 1854 ᱥᱮᱨᱢᱟ ᱢᱟᱲᱟᱝ ᱨᱮᱭᱟᱜ ᱦᱚᱲ ᱥᱟᱶᱦᱮᱫ᱾ ᱱᱚᱰᱮ ᱢᱮᱱᱟᱜ ᱠᱟᱫᱟ ᱞᱳᱠᱜᱤᱛ, ᱰᱟᱦᱟᱨ, ᱵᱟᱦᱟ, ᱠᱟᱨᱟᱢ, ᱪᱷᱟᱹᱴᱭᱟᱹᱨ, ᱫᱟᱸᱥᱟᱭ, ᱵᱟᱯᱞᱟ, ᱵᱷᱟᱸᱰᱟᱱ ᱮᱢᱟᱱ ᱠᱚ᱾ ᱤᱱᱟᱹ ᱛᱟᱭᱚᱢ ᱢᱮᱱᱟᱜ ᱠᱟᱫᱟ ᱡᱮ ᱞᱳᱠ ᱠᱟᱹᱦᱱᱤ, ᱢᱟᱨᱮ ᱠᱟᱹᱦᱱᱤ ᱟᱨ ᱢᱟᱨᱮ ᱠᱟᱛᱷᱟ᱾ 3 ᱱᱚᱢᱵᱚᱨ ᱨᱮ ᱢᱮᱱᱟᱜ ᱠᱟᱫᱟ ᱵᱟᱠᱷᱮᱲ ᱟᱨ ᱵᱤᱱᱛᱤ ᱟᱨ ᱡᱷᱟᱨᱱᱤ᱾ ᱱᱚᱜᱼᱚ ᱱᱟ ᱠᱚ ᱢᱮᱱᱟᱜ ᱟᱠᱟᱫᱟ ᱟᱹᱫᱤᱠᱟᱞ ᱥᱮ ᱦᱚᱲ ᱚᱵᱚᱛᱟᱨ ᱨᱮ ᱨᱮᱱᱟᱜ ᱡᱟᱦᱟᱸ ᱡᱟᱦᱟᱸ ᱥᱟᱛᱟᱢ ᱠᱚ, ᱚᱱᱟ ᱠᱚ ᱵᱟᱲᱟᱭ ᱦᱩᱭᱩᱜᱼᱟ᱾ ᱚᱱᱟ ᱞᱮᱠᱟᱛᱮ ᱥᱮ ᱯᱟᱴᱷᱭᱚ ᱯᱩᱥᱛᱚᱠ ᱥᱮ ᱯᱩᱛᱷᱤ ᱞᱮᱠᱟᱛᱮ ᱡᱟᱦᱟᱸ ᱠᱚ ᱢᱮᱱᱟᱜ ᱟᱠᱟᱫᱟ, ᱡᱮᱢᱚᱱ ᱦᱚᱲ ᱥᱮᱨᱮᱧ, WB ᱟᱪᱟᱨ, ᱦᱚᱲ ᱥᱮᱨᱮᱧ ᱯᱚᱱᱰᱤᱛ ᱨᱚᱜᱷᱩᱱᱟᱛᱷ ᱢᱩᱨᱢᱩᱣᱟᱜ, ᱵᱟᱦᱟ ᱥᱮᱨᱮᱧ ᱵᱚᱞᱚᱨᱟᱢ ᱴᱩᱰᱩᱣᱟᱜ, ᱫᱚᱝ ᱥᱮᱨᱮᱧ ᱵᱷᱚᱜᱚᱛ ᱢᱩᱨᱢᱩ ᱴᱷᱟᱹᱠᱩᱨᱟᱜ, ᱟᱨ ᱢᱚᱬᱮ ᱥᱤᱧ ᱢᱚᱬᱮ ᱧᱤᱫᱟᱹ ᱨᱩᱯᱪᱟᱸᱫᱽ ᱦᱮᱢᱵᱨᱚᱢ, ᱨᱩᱯᱪᱟᱸᱫᱽ ᱦᱟᱸᱥᱫᱟ᱾ ᱛᱟᱨᱯᱚᱨᱮ ᱦᱚᱲ ᱥᱮᱨᱮᱧ ᱵᱟᱹᱵᱩᱞᱟᱞ ᱢᱩᱨᱢᱩ, ᱠᱷᱮᱨᱣᱟᱲᱤ ᱵᱚᱝᱥᱚ ᱫᱷᱚᱨᱚᱢ ᱯᱩᱛᱷᱤ ᱚᱧᱡᱚᱱ ᱫᱟᱥ ᱴᱩᱰᱩ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱮᱞ ᱥᱠᱨᱮᱵᱨᱩᱴ, ᱛᱟᱨᱯᱚᱨᱮ ᱡᱚᱢᱥᱤᱢ ᱵᱤᱱᱛᱤ, ᱱᱟᱭᱠᱮ ᱢᱚᱝᱜᱚᱞ ᱪᱚᱱᱫᱨᱚ ᱥᱚᱨᱮᱱ, ᱛᱟᱨᱯᱚᱨᱮ ᱜᱟᱜ ᱠᱟᱹᱦᱱᱤ ᱥᱴᱤᱯᱷᱮᱱ ᱪᱟᱸᱫᱽ ᱢᱩᱨᱢᱩ, ᱟᱨ ᱦᱚᱲ ᱠᱟᱹᱦᱱᱤ ᱠᱚ ᱨᱮᱵᱷᱟᱨᱮᱱᱰ ᱯᱤ ᱳ ᱵᱳᱰᱤᱝ, ᱟᱨ ᱵᱟᱠᱷᱮᱲ ᱯᱚᱱᱰᱤᱛ ᱨᱚᱜᱷᱩᱱᱟᱛᱷ ᱢᱩᱨᱢᱩ᱾ ᱱᱚᱣᱟ ᱠᱚ ᱥᱟᱱᱟᱢ ᱯᱩᱛᱷᱤ ᱠᱚᱜᱮ ᱦᱩᱭᱩᱜ ᱠᱟᱱᱟ ᱜᱚᱲᱚ ᱯᱟᱲᱦᱟᱣ ᱯᱩᱛᱷᱤ ᱥᱮ ᱯᱟᱲᱦᱟᱣ ᱯᱩᱛᱷᱤ ᱠᱟᱱᱟ ᱱᱚᱣᱟ ᱠᱚᱫᱚ᱾ ᱛᱟᱦᱞᱮ ᱱᱚᱣᱟ ᱥᱟᱱᱛᱟᱞᱤ ᱥᱟᱦᱤᱛᱛᱚ ᱨᱮ ᱟᱹᱫᱤᱠᱟᱞ ᱥᱮ ᱦᱚᱲ ᱵᱚᱛᱟ ᱨᱮᱫᱚ ᱱᱚᱣᱟ ᱠᱚ ᱯᱩᱛᱷᱤ ᱠᱚ ᱯᱟᱲᱦᱟᱣ ᱦᱩᱭᱩᱜᱼᱟ᱾ ᱤᱱᱟᱹ ᱛᱟᱭᱚᱢ ᱡᱟᱦᱟᱸ ᱧᱮᱞᱚᱜ ᱠᱟᱱᱟ ᱡᱮ ᱢᱚᱫᱽᱫᱷᱚᱠᱟᱞ ᱵᱟ ᱠᱷᱮᱨᱣᱟᱲ ᱵᱚᱛᱟᱱ, ᱚᱸᱰᱮ 1855 ᱠᱷᱚᱱ 1947 ᱥᱟᱞ ᱨᱮᱱᱟᱜ ᱡᱟᱦᱟᱸ ᱵᱟᱪᱷᱟᱣ ᱯᱩᱛᱷᱤ ᱠᱚ ᱢᱮᱱᱟᱜ ᱟᱠᱟᱫᱟ, ᱚᱱᱟ ᱯᱩᱛᱷᱤ ᱠᱚ ᱡᱟᱦᱟᱸ ᱠᱚ ᱱᱚᱣᱟ ᱥᱤᱞᱮᱵᱟᱥ ᱨᱮᱠᱚ ᱥᱮᱞᱮᱫ ᱟᱠᱟᱫᱟ᱾ ᱯᱟᱴᱷᱭᱚ ᱯᱩᱥᱛᱚᱠ ᱱᱚᱣᱟ ᱠᱚ ᱧᱮᱞᱚᱜ ᱠᱟᱱᱟ, ᱯᱟᱴᱷᱭᱚ ᱯᱩᱥᱛᱚᱠ ᱨᱮ ᱱᱚᱣᱟ ᱫᱚ ᱜᱚᱲᱚ ᱯᱟᱲᱦᱟᱣ ᱯᱚᱛᱚᱵ ᱠᱟᱱᱟ, ᱠᱟᱵᱽᱵᱚ ᱥᱟᱦᱤᱛᱛᱚ ᱳ ᱠᱟᱵᱽᱵᱚᱠᱟᱨ᱾ ᱱᱚᱰᱮ ᱥᱟᱹᱫᱷᱩ ᱨᱟᱢᱪᱟᱸᱫᱽ ᱢᱩᱨᱢᱩ ᱦᱤᱸᱥ ᱨᱚᱲ, ᱥᱟᱹᱫᱷᱩ ᱨᱟᱢᱪᱟᱸᱫᱽ ᱢᱩᱨᱢᱩ ᱢᱮᱱᱟᱭᱟ ᱱᱚᱰᱮ, 2 ᱱᱚᱢᱵᱚᱨ ᱨᱮ ᱢᱮᱱᱟᱜ ᱠᱟᱫᱟ ᱚᱱᱚᱬᱦᱮ ᱵᱟᱦᱟ ᱰᱷᱟᱹᱞᱩᱣᱟᱹ ᱯᱷᱟᱞᱡᱩᱲᱟᱹ ᱥᱚᱨᱮᱱ, 3 ᱱᱚᱢᱵᱚᱨ ᱨᱮ ᱦᱮᱡ ᱮᱱᱟ ᱥᱮᱨᱮᱧ ᱤᱛᱟᱹ ᱠᱚᱭᱮᱞ ᱯᱚᱧᱪᱟᱱᱚᱱ ᱥᱚᱨᱮᱱ, ᱟᱨ ᱮᱵᱷᱮᱱ ᱟᱲᱟᱝ ᱴᱷᱟᱹᱠᱩᱨ ᱯᱨᱚᱥᱟᱫᱽ ᱢᱩᱨᱢᱩ᱾ ᱱᱚᱰᱮ ᱱᱟᱴᱴᱚ ᱥᱟᱦᱤᱛᱛᱚ ᱮᱵᱚᱝ ᱱᱟᱴᱴᱚᱠᱟᱨ, ᱜᱟᱭᱟᱱ ᱮᱵᱚᱝ ᱜᱟᱭᱱᱟᱦᱟᱨᱤ᱾ ᱵᱤᱫᱩ ᱪᱟᱸᱫᱟᱱ, ᱯᱚᱱᱰᱤᱛ ᱨᱚᱜᱷᱩᱱᱟᱛᱷ ᱢᱩᱨᱢᱩ, ᱪᱷᱚᱛᱨᱚᱯᱚᱛᱤ ᱠᱤᱥᱠᱩ ᱨᱟᱡᱽ, ᱥᱭᱟᱢ ᱥᱩᱱᱫᱚᱨ ᱦᱮᱢᱵᱨᱚᱢ᱾ ᱱᱚᱰᱮ ᱩᱯᱚᱱᱱᱟᱥ ᱥᱟᱦᱤᱛᱛᱚ ᱵᱟ ᱩᱯᱚᱱᱱᱟᱥᱠᱟᱨ ᱜᱟᱢᱟᱢ ᱵᱟ ᱜᱟᱢᱟᱢᱤᱭᱟᱹ ᱦᱟᱲᱢᱟ ᱟᱹᱛᱩ ᱟᱨ ᱟᱨ ᱠᱤᱥᱠᱩ ᱨᱟᱯᱟᱡᱽ᱾ ᱚᱱᱠᱟᱛᱮ ᱠᱷᱮᱨᱣᱟᱲ ᱚᱵᱚᱛᱟᱨ ᱥᱮ ᱢᱚᱫᱽᱫᱷᱚᱠᱟᱞ ᱵᱟ ᱠᱷᱮᱨᱣᱟᱲ ᱚᱵᱚᱛᱟᱨ ᱨᱮᱱᱟᱜ ᱥᱟᱶᱦᱮᱫ ᱠᱷᱚᱱᱟᱜ ᱡᱟᱦᱟᱸ ᱠᱚ ᱟᱨᱠᱤ ᱱᱚᱣᱟ ᱥᱤᱞᱮᱵᱟᱥ ᱨᱮ ᱥᱮᱞᱮᱫ ᱟᱠᱟᱱᱟ, ᱱᱚᱣᱟ ᱯᱩᱛᱷᱤ ᱠᱚ ᱯᱟᱲᱦᱟᱣ ᱦᱩᱭᱩᱜᱼᱟ᱾ ᱤᱱᱟᱹ ᱛᱟᱭᱚᱢ ᱥᱮᱫ ᱧᱮᱞᱚᱜ ᱠᱟᱱᱟ ᱜᱚ ᱨᱮ ᱥᱮ ᱟᱫᱷᱩᱱᱤᱠ ᱠᱟᱞ ᱥᱮ ᱥᱟᱱᱛᱟᱲ ᱚᱵᱚᱛᱟᱨ 1948 ᱠᱷᱚᱱ ᱱᱤᱛ ᱫᱷᱟᱹᱵᱤᱡ ᱨᱮᱱᱟᱜ ᱡᱟᱦᱟᱸ ᱥᱟᱱᱛᱟᱲ ᱥᱟᱶᱦᱮᱫ ᱨᱮᱱᱟᱜ ᱡᱟᱦᱟᱸ ᱠᱚ ᱪᱤᱠᱟᱹᱜ ᱠᱟᱱᱟ? ᱚᱱᱟ ᱠᱚ ᱡᱟᱦᱟᱸ ᱥᱮᱞᱮᱫ ᱢᱮᱱᱟᱜ ᱟᱠᱟᱫᱟ ᱥᱤᱞᱮᱵᱟᱥ ᱨᱮ, ᱚᱱᱟ ᱯᱩᱛᱷᱤ, ᱚᱱᱚᱬᱦᱮ ᱯᱩᱛᱷᱤ, ᱜᱟᱢᱟᱢ ᱯᱩᱛᱷᱤ, ᱜᱟᱭᱟᱱ ᱯᱩᱛᱷᱤ, ᱥᱮᱨᱮᱧ ᱯᱩᱛᱷᱤ, ᱚᱱᱟ ᱠᱚ, ᱚᱱᱟ ᱠᱚᱵᱚᱱ ᱧᱮᱞᱟ ᱪᱮᱫ ᱪᱮᱫ ᱢᱮᱱᱟᱜ ᱟᱠᱟᱫᱟ᱾ ᱚᱱᱟ ᱞᱮᱠᱟᱛᱮ ᱯᱳᱭᱞᱳ ᱧᱮᱞᱚᱜ ᱠᱟᱱᱟ ᱠᱟᱵᱽᱵᱚ ᱥᱟᱦᱤᱛᱛᱚ, ᱠᱟᱵᱽᱵᱚᱠᱟᱨ ᱞᱮᱠᱟᱛᱮ ᱡᱮ ᱵᱷᱩᱨᱠᱟᱹ ᱤᱯᱤᱞ, ᱥᱟᱨᱚᱫᱟ ᱯᱨᱚᱥᱟᱫᱽ ᱠᱤᱥᱠᱩ, ᱟᱥᱟᱲ ᱵᱤᱱᱛᱤ, ᱱᱟᱨᱟᱭᱚᱱ ᱥᱚᱨᱮᱱ, ᱛᱚᱲᱮ ᱥᱩᱛᱟᱹᱢ, ᱛᱤᱨᱭᱳ ᱛᱮᱛᱟᱝ, ᱦᱚᱨᱤᱦᱚᱨ ᱦᱟᱸᱥᱫᱟ, 4 ᱱᱚᱢᱵᱚᱨ 100 ᱥᱮᱨᱢᱟ ᱨᱮ ᱚᱱᱚᱬᱦᱮ, ᱪᱤᱛ ᱠᱩᱢᱟᱨ ᱵᱷᱳᱣᱢᱤᱠ, ᱱᱟᱴᱴᱚ ᱥᱟᱦᱤᱛᱛᱚ ᱵᱟ ᱱᱟᱴᱴᱚᱠᱟᱨ, ᱜᱟᱢᱟᱢ ᱥᱟᱦᱮᱫ ᱵᱟ ᱜᱟᱢᱟᱢᱤ, ᱜᱟᱭᱱᱟᱦᱟᱨᱤ, ᱡᱩᱨᱤ ᱠᱷᱟᱹᱛᱤᱨ, ᱠᱮ.ᱥᱤ. ᱴᱩᱰᱩ, ᱛᱷᱟᱹᱨᱤ ᱫᱟᱠᱟ ᱨᱮ ᱢᱮᱫ ᱫᱟᱜ, ᱠᱷᱮᱨᱣᱟᱞ ᱥᱚᱨᱮᱱ, ᱨᱮᱰᱤᱭᱳ ᱜᱟᱭᱟᱱ, ᱯᱚᱨᱤᱢᱚᱞ ᱦᱮᱢᱵᱨᱚᱢ, ᱡᱩᱲᱟᱹᱥᱤ ᱠᱟᱹᱦᱱᱤ ᱢᱟᱞᱟ, ᱵᱟᱫᱚᱞ ᱦᱮᱢᱵᱨᱚᱢ, ᱠᱟᱹᱦᱱᱤ ᱥᱟᱦᱤᱛᱛᱚ ᱮᱵᱚᱝ ᱠᱟᱹᱦᱱᱤᱠᱟᱨ, ᱜᱟᱛᱷᱟ ᱢᱟᱞᱟ, ᱱᱤᱨᱢᱚᱞ ᱵᱤ.ᱠᱮ. ᱥᱚᱨᱮᱱ, ᱛᱟᱨᱯᱚᱨᱮ ᱠᱟᱹᱦᱱᱤ ᱛᱷᱚᱯᱮ, ᱜᱳᱨᱪᱚᱱᱫᱨᱚ ᱢᱩᱨᱢᱩ, ᱟᱨᱥᱤ, ᱠᱚᱞᱮᱱᱫᱨᱚᱱᱟᱛᱷ ᱢᱟᱱᱰᱤ, 101 ᱠᱟᱹᱦᱱᱤ, ᱥᱩᱦᱤᱛ ᱠᱩᱢᱟᱨ ᱵᱷᱳᱣᱢᱤᱠ, ᱚᱱᱟ ᱠᱚᱫᱚ ᱪᱟᱵᱟᱭᱮᱱᱟ ᱠᱟᱹᱦᱱᱤ ᱥᱟᱦᱤᱛᱛᱚ᱾ ᱯᱚᱨᱮ ᱩᱯᱚᱱᱱᱟᱥ ᱥᱟᱦᱤᱛᱛᱚ ᱥᱮ ᱩᱯᱚᱱᱱᱟᱥᱠᱟᱨ ᱵᱟ ᱜᱟᱢᱟᱢ ᱵᱟ ᱜᱟᱢᱟᱢᱤᱭᱟᱹ, ᱚᱸᱰᱮ ᱡᱟᱦᱟᱸ ᱢᱮᱱᱟᱜ ᱟᱠᱟᱫᱟ ᱥᱤᱞᱮᱠᱴᱮᱰ, ᱢᱟᱱᱩᱢᱚᱛᱤ, ᱪᱚᱱᱫᱨᱚᱢᱳᱦᱚᱱ ᱦᱟᱸᱥᱫᱟ, ᱥᱚᱵᱟᱜ ᱠᱩᱠᱢᱩ, ᱵᱟᱫᱚᱞ ᱦᱮᱢᱵᱨᱚᱢ᱾ ᱛᱟᱨᱯᱚᱨ ᱱᱚᱰᱮ 5 ᱱᱚᱢᱵᱚᱨ ᱢᱮᱱᱟᱜᱼᱟ ᱱᱤᱵᱚᱱᱫᱷᱚ ᱥᱟᱦᱤᱛᱛᱚ, ᱱᱤᱵᱚᱱᱫᱷᱚᱠᱟᱨ᱾ ᱱᱚᱰᱮ ᱢᱮᱱᱟᱜ ᱟᱠᱟᱫᱟ ᱡᱮ ᱛᱮᱛᱮᱫ ᱛᱩᱢᱟᱹᱞ, ᱰᱚᱠᱴᱚᱨ ᱨᱟᱢᱪᱚᱸᱫᱽᱨᱚ ᱢᱩᱨᱢᱩ, ᱱᱟᱦᱟᱜ ᱥᱟᱱᱛᱟᱞᱤ ᱚᱱᱚᱞ, ᱵᱟᱵᱩᱞᱟᱞ ᱢᱩᱨᱢᱩ, ᱡᱩᱰᱟᱹᱥᱤ ᱚᱱᱚᱞ ᱢᱟᱞᱟ, ᱥᱟᱨᱚᱫᱟ ᱯᱨᱚᱥᱟᱫᱽ ᱠᱤᱥᱠᱩ᱾ ᱤᱱᱟᱹ ᱛᱟᱭᱚᱢ ᱦᱩᱭᱩᱜ ᱠᱟᱱᱟ ᱯᱟᱛᱷᱟᱢ ᱵᱟ ᱯᱚᱛᱨᱚ ᱯᱚᱛᱨᱤᱠᱟ ᱵᱟ ᱯᱚᱛᱨᱚᱠᱟᱨ᱾ ᱡᱟᱦᱟᱸ ᱯᱟᱛᱷᱟᱢ ᱠᱚ ᱢᱮᱱᱟᱜ ᱟᱠᱟᱫᱟ, ᱚᱱᱟ ᱯᱟᱛᱷᱟᱢ ᱠᱚ ᱱᱚᱰᱮ ᱯᱟᱛᱷᱟᱢ ᱠᱚ ᱱᱚᱰᱮ ᱢᱮᱱᱟᱜ ᱟᱠᱟᱫᱟ ᱯᱚᱛᱨᱚ ᱯᱚᱛᱨᱤᱠᱟ ᱮᱵᱚᱝ ᱯᱚᱛᱨᱚᱠᱟᱨ, ᱢᱟᱨᱥᱟᱞ, ᱥᱤᱦᱩᱨᱤ ᱢᱩᱨᱢᱩ, ᱡᱩᱜᱽ ᱥᱤᱨᱡᱚᱞ, ᱱᱟᱛᱷᱟᱱᱮᱞ ᱢᱩᱨᱢᱩ, ᱦᱚᱲ ᱥᱚᱝᱵᱟᱫ, ᱰᱚᱠᱴᱚᱨ ᱰᱚᱢᱟᱱ ᱥᱟᱦᱟ ᱥᱚᱢᱤᱨ, ᱮᱵᱷᱮᱱ ᱥᱟᱠᱣᱟ, ᱠᱟᱞᱤᱯᱚᱫᱚ ᱥᱚᱨᱮᱱ, ᱥᱤᱞᱤ, ᱠᱩᱞᱮᱱᱫᱨᱚᱱᱟᱛᱷ ᱢᱟᱱᱰᱤ, ᱪᱤᱴᱷᱤ ᱥᱟᱠᱟᱢ, ᱜᱩᱨ ᱢᱟᱱᱰᱤ, ᱞᱟᱦᱟᱱᱛᱤ, ᱥᱚᱯᱚᱱ ᱠᱩᱢᱟᱨ ᱯᱨᱟᱢᱟᱱᱤᱠ, ᱟᱨ ᱵᱤᱵᱤᱫᱷᱚ ᱥᱟᱦᱤᱛᱛᱚ ᱮᱵᱚᱝ ᱥᱟᱦᱤᱛᱛᱚᱠᱟᱨ᱾ ᱪᱷᱳᱴᱨᱟᱭ ᱫᱮᱥ ᱢᱟᱹᱡᱷᱤ ᱨᱮᱭᱟᱜ ᱠᱟᱛᱷᱟ, ᱨᱟᱭᱟ ᱥᱚᱨᱮᱱ, ᱦᱟᱡᱟᱨᱤᱵᱟᱜᱽ ᱨᱮᱭᱟᱜ ᱤᱛᱤᱦᱟᱥ, ᱴᱤ.ᱠᱮ. ᱨᱟᱯᱟᱡᱽ, 3 ᱱᱚᱢᱵᱚᱨ ᱨᱟᱢᱟᱭᱚᱱ, ᱵᱤᱨᱟᱢ ᱦᱟᱸᱥᱫᱟ, ᱟᱨ ᱥᱟᱱᱛᱟᱲ ᱵᱷᱟᱥᱟ ᱥᱟᱦᱤᱛᱛᱚ ᱤᱛᱤᱦᱟᱥ, ᱪᱚᱱᱫᱚᱱ ᱵᱟᱥᱠᱮ᱾ ᱱᱚᱜᱼᱚᱭ ᱱᱚᱣᱟ ᱠᱚ ᱯᱩᱛᱷᱤ ᱯᱟᱛᱷᱟᱢ ᱞᱮᱠᱟᱛᱮ ᱥᱤᱞᱮᱠᱴᱮᱰ ᱢᱮᱱᱟᱜ ᱟᱠᱟᱫᱟ᱾ ᱟᱨ ᱱᱤᱛᱚᱜ ᱫᱚ ᱱᱚᱛᱮ ᱡᱟᱦᱟᱸ ᱢᱮᱱᱟᱜ ᱟᱠᱟᱫᱟ ᱨᱚᱱᱚᱲ ᱯᱟᱦᱴᱟ᱾ ᱨᱚᱱᱚᱲ ᱯᱟᱦᱴᱟ ᱨᱮ ᱪᱮᱫ ᱪᱮᱫ ᱢᱮᱱᱟᱜ ᱟᱠᱟᱫᱟ? ᱡᱮ ᱥᱟᱱᱛᱟᱲᱤ ᱵᱷᱟᱥᱟ ᱮᱵᱚᱝ ᱵᱮᱠᱚᱨᱚᱱ᱾ ᱱᱚᱰᱮ ᱫᱚ ᱡᱟᱦᱟᱸ ᱠᱚ ᱯᱟᱲᱦᱟᱜ ᱞᱟᱹᱠᱛᱤ ᱢᱮᱱᱟᱜ ᱟᱠᱟᱫᱟ᱾ ᱱᱚᱰᱮ ᱦᱮᱱᱟᱜ ᱟᱠᱟᱫᱟ ᱡᱮ ᱵᱷᱟᱥᱟ ᱩᱯᱚᱵᱷᱟᱥᱟ, 2 ᱱᱚᱢᱵᱚᱨ ᱨᱮᱱᱟᱜ ᱯᱨᱤᱛᱷᱤᱵᱤᱨ ᱵᱷᱟᱥᱟ ᱵᱚᱝᱥᱚ ᱥᱟᱠᱷᱟ, ᱵᱷᱟᱥᱟᱨ ᱩৎᱯᱚᱛᱛᱤ, ᱵᱤᱠᱟᱥ ᱮᱵᱚᱝ ᱥᱚᱢᱵᱚᱱᱫᱷᱚ᱾ 4 ᱱᱚᱢᱵᱚᱨ ᱨᱮ ᱦᱮᱱᱟᱜ ᱟᱠᱟᱫᱟ ᱫᱷᱚᱱᱤ ᱵᱤᱜᱽᱜᱟᱱ, ᱥᱚᱵᱫᱚ ᱵᱤᱜᱽᱜᱟᱱ, ᱵᱟᱠᱠᱚ ᱵᱤᱜᱽᱜᱟᱱ, ᱚᱨᱛᱷᱚ ᱵᱤᱜᱽᱜᱟᱱ, ᱞᱤᱯᱤ ᱵᱤᱪᱟᱨ, ᱵᱨᱟᱦᱢᱤ ᱜᱩᱯᱛᱚ, ᱠᱩᱴᱤᱞ ᱱᱚᱜᱚᱨᱤ, ᱚᱞᱪᱤᱠᱤ ᱮᱵᱚᱝ ᱨᱳᱢᱟᱱ᱾ ᱠᱷᱚ ᱨᱮ ᱢᱮᱱᱟᱜ ᱟᱠᱟᱫᱟ, ᱠᱷᱚ ᱨᱮ ᱵᱮᱠᱚᱨᱚᱱ ᱵᱟ ᱨᱚᱱᱚᱲ, ᱥᱚᱝᱜᱟ, ᱥᱚᱨᱵᱚᱱᱟᱢ, ᱵᱚᱪᱚᱱ, ᱯᱩᱨᱩᱥ, ᱞᱤᱝᱜᱚ, ᱵᱤᱥᱮᱥᱚᱱ, ᱠᱨᱤᱭᱟ, ᱠᱟᱞ, ᱠᱟᱨᱚᱠ, ᱯᱨᱚᱛᱛᱚᱭ, ᱵᱷᱮᱱᱛᱟ ᱠᱟᱛᱷᱟ, ᱢᱮᱱ ᱠᱟᱛᱷᱟ ᱟᱨ ᱠᱩᱫᱩᱢ᱾ ᱛᱟᱦᱞᱮ ᱚᱱᱟ ᱠᱚ ᱥᱟᱛᱟᱢ ᱯᱟᱲᱦᱟᱣ ᱦᱩᱭᱩᱜᱼᱟ᱾ ᱟᱨ ᱜᱚᱲᱚ ᱯᱟᱲᱦᱟᱣ ᱯᱩᱛᱷᱤ ᱞᱮᱠᱟᱛᱮ ᱡᱟᱦᱟᱸ ᱯᱩᱛᱷᱤ ᱠᱚ ᱢᱮᱱᱟᱜ ᱟᱠᱟᱫᱟ, ᱚᱱᱟ ᱠᱚᱫᱚ ᱞᱟᱛᱟᱨ ᱨᱮ ᱚᱞ ᱢᱮᱱᱟᱜ ᱟᱠᱟᱫᱟ, ᱡᱮ ᱥᱚᱦᱟᱭᱚᱠ ᱯᱟᱴᱷᱭᱚ ᱯᱩᱥᱛᱚᱠ᱾ ᱚᱸᱰᱮ ᱡᱟᱦᱟᱱᱟᱜ ᱜᱚᱲᱚ ᱯᱟᱲᱦᱟᱣ ᱯᱩᱛᱷᱤ ᱞᱮᱠᱟᱱᱟᱜ, A Santali Grammar for Beginners, Reverend P. O. Boarding. 2 number ᱨᱮ ᱢᱮᱱᱟᱜ ᱟᱠᱟᱫᱟ Materials for Santali Grammar, Reverend P. O. Boarding. ᱤᱱᱟᱹ ᱛᱟᱭᱚᱢ 3 ᱱᱚᱢᱵᱚᱨ ᱨᱮᱱᱟᱜ ᱵᱷᱟᱥᱟ ᱵᱤᱜᱽᱜᱟᱱ, ᱰᱚᱠᱴᱚᱨ ᱵᱷᱳᱞᱟᱱᱟᱛᱷ ᱛᱮᱣᱟᱨᱤ, ᱡᱷᱟᱲᱠᱷᱚᱸᱰᱤ ᱵᱟᱝᱞᱟ ᱩᱯᱚᱵᱷᱟᱥᱟ ᱚᱫᱤᱱᱫᱨᱚᱱᱟᱛᱷ ᱥᱟᱦᱟ, ᱵᱟᱝᱞᱟ ᱵᱷᱟᱥᱟᱨ ᱥᱚᱝᱠᱷᱤᱯᱛᱚ ᱤᱛᱤᱵᱨᱤᱛᱛᱚ, ᱡᱤᱵᱮᱱᱫᱩ ᱨᱟᱭ, ᱛᱟᱨᱯᱚᱨᱮ ᱵᱷᱟᱥᱟ ᱡᱤᱜᱽᱜᱟᱥᱟ ᱨᱟᱢ ᱨᱚᱧᱡᱚᱱ ᱥᱮᱱ, ᱛᱟᱨᱯᱚᱨᱮ ᱨᱚᱱᱚᱲ ᱯᱚᱱᱰᱤᱛ ᱨᱚᱜᱷᱩᱱᱟᱛᱷ ᱢᱩᱨᱢᱩ, ᱯᱟᱹᱨᱥᱤ ᱩᱱᱩᱨᱩᱢ ᱠᱨᱤᱥᱱᱚ ᱪᱚᱱᱫᱨᱚ ᱴᱩᱰᱩ, ᱟᱨ ᱥᱟᱱᱛᱟᱲᱤ ᱢᱮᱱ ᱠᱟᱛᱷᱟ ᱵᱷᱮᱱᱛᱟ ᱠᱟᱛᱷᱟ ᱫᱮᱵᱽᱱᱟᱛᱷ ᱵᱟᱥᱠᱮ, ᱦᱚᱲ ᱠᱩᱫᱩᱢ ᱯᱩᱛᱷᱤ ᱥᱴᱤᱯᱷᱮᱱ ᱮᱵᱚᱝ ᱢᱩᱨᱢᱩ, ᱥᱴᱤᱯᱷᱮᱱ ᱮᱵᱚᱝ ᱢᱩᱨᱢᱩ᱾ ᱱᱚᱣᱟ ᱪᱟᱞᱟᱣᱱᱟ ᱡᱮ ᱢᱤᱫᱴᱟᱝ ᱥᱤᱞᱮᱵᱟᱥ, ᱯᱷᱩᱞ ᱥᱤᱞᱮᱵᱟᱥ᱾ ᱱᱚᱣᱟ ᱥᱤᱞᱮᱵᱟᱥ ᱨᱮ ᱧᱮᱞ ᱦᱩᱭᱱᱟ ᱪᱮᱫ ᱪᱮᱫ ᱢᱮᱱᱟᱜ ᱟᱠᱟᱫᱟ, ᱟᱨ ᱪᱮᱫ ᱪᱮᱫ ᱯᱩᱛᱷᱤ ᱠᱚ ᱯᱟᱲᱦᱟᱜ ᱦᱩᱭᱩᱜᱼᱟ᱾ ᱱᱚᱣᱟ ᱫᱚ ᱦᱩᱭᱩᱜ ᱠᱟᱱᱟ ᱯᱩᱨᱟᱹᱯᱩᱨᱤ ᱢᱤᱫᱴᱟᱝ ᱥᱤᱞᱮᱵᱟᱥ ᱯᱟᱲᱦᱟᱣ ᱦᱩᱭᱱᱟ᱾ ᱥᱤᱞᱮᱵᱟᱥ ᱯᱟᱲᱦᱟᱣ ᱠᱟᱛᱮᱫ ᱚᱱᱠᱟ ᱜᱮ ᱯᱟᱲᱦᱟᱜ ᱦᱩᱭᱩᱜᱼᱟ, ᱯᱚᱨ ᱯᱚᱨ ᱯᱟᱲᱦᱟᱣ ᱠᱟᱛᱮᱫ MCQ type ᱥᱮ MCQ type ᱡᱟᱦᱟᱸ ᱠᱩᱠᱞᱤ ᱛᱮᱞᱟ ᱛᱟᱦᱮᱱᱟ, ᱚᱱᱟ ᱥᱟᱶᱛᱮ ᱰᱤᱥᱠᱨᱤᱯᱴᱤᱵᱷ ᱠᱩᱠᱞᱤ ᱠᱚ ᱛᱟᱦᱮᱱᱟ᱾ ᱚᱱᱟ ᱥᱟᱶᱛᱮ ᱟᱨᱚ ᱡᱟᱦᱟᱸ ᱱᱚᱣᱟ ᱱᱚᱰᱮ ᱯᱩᱛᱷᱤ ᱢᱮᱱᱟᱜ ᱠᱟᱫᱟ, ᱚᱱᱚᱬᱦᱮ ᱯᱩᱛᱷᱤ, ᱥᱮᱨᱮᱧ ᱯᱩᱛᱷᱤ, ᱜᱟᱭᱟᱱ ᱯᱩᱛᱷᱤ, ᱜᱟᱢᱟᱢ ᱯᱩᱛᱷᱤ, ᱱᱚᱝᱠᱟᱱᱟᱜ᱾ ᱟᱨ ᱡᱟᱦᱟᱸ ᱚᱱᱟ ᱥᱟᱶᱛᱮ ᱡᱟᱦᱟᱱᱟᱜ ᱱᱤᱵᱚᱱᱫᱷᱚ ᱥᱟᱦᱤᱛᱛᱚ, ᱚᱱᱟ ᱱᱤᱵᱚᱱᱫᱷᱚ ᱥᱟᱦᱤᱛᱛᱚ ᱠᱷᱚᱱᱟᱜ ᱦᱚᱸ ᱡᱟᱦᱟᱸ ᱠᱩᱠᱞᱤ ᱠᱚ ᱦᱩᱭᱩᱜᱼᱟ, ᱚᱱᱟ ᱥᱤᱞᱮᱵᱟᱥ ᱠᱟᱵᱷᱟᱨ ᱨᱮᱱᱟᱜ ᱪᱮᱥᱴᱟ ᱦᱩᱭᱩᱜᱼᱟ, ᱡᱮ ᱱᱚᱣᱟ ᱞᱮᱠᱟᱛᱮ ᱱᱚᱣᱟ ᱠᱚ ᱥᱤᱞᱮᱵᱟᱥ ᱪᱮᱛᱟᱱ ᱨᱮᱜᱮ ᱮᱨᱯᱚᱨᱮ ᱠᱷᱚᱱ ᱢᱤᱫᱴᱟᱝ ᱯᱨᱮᱠᱴᱤᱥ ᱥᱮᱴ ᱥᱮ ᱠᱩᱠᱞᱤ ᱨᱮᱱᱟᱜ ᱛᱮᱞᱟ ᱠᱚ ᱵᱷᱤᱰᱤᱭᱳ ᱟᱯᱞᱳᱰᱚᱜᱼᱟ᱾ ᱱᱚᱣᱟ ᱠᱚ ᱧᱮᱞ ᱛᱟᱵᱚᱱ ᱯᱮ᱾